ᱦᱚᱞᱟ ᱞᱮ ᱥᱚᱯᱤᱝ ᱟᱹᱜᱩ ᱟᱠᱟᱫᱼᱟ ᱥᱟᱹᱲᱤ ᱠᱚ, ᱰᱨᱮᱥ ᱠᱚ᱾ ᱟᱨ ᱱᱚᱛᱮ ᱨᱮ ᱫᱟᱹᱭ ᱦᱮᱡ ᱟᱠᱟᱱᱟᱭ, ᱛᱮᱦᱮᱧ ᱫᱚᱞᱮ ᱧᱮᱞᱮᱜᱼᱟ᱾ ᱟᱡ ᱦᱚᱸ ᱟᱹᱭᱩᱵ ᱵᱮᱲᱟ ᱟᱡ ᱦᱚᱸ ᱛᱟᱦᱮᱸ ᱪᱟᱞᱟᱣ ᱞᱮᱱᱟᱭ ᱟᱨ ᱟᱹᱜᱩ ᱟᱠᱟᱫᱼᱟᱭ᱾ ᱟᱨ ᱥᱮᱢ ᱚᱱᱟ ᱫᱚᱠᱟᱱ ᱠᱷᱚᱱᱟᱜ ᱜᱮ ᱥᱟᱹᱲᱤ ᱟᱹᱜᱩ ᱟᱠᱟᱫᱼᱟᱭ ᱥᱮ ᱫᱟᱹᱭ? ᱦᱳᱭ, ᱤᱧᱟᱹᱜ ᱫᱚ ᱱᱚᱣᱟ ᱯᱟᱨᱯᱟᱞ ᱟᱨ ᱱᱚᱰᱮ ᱜᱨᱤᱱ ᱵᱚᱨᱰᱟᱨ ᱢᱮᱱᱟᱜᱼᱟ᱾ ᱚ ᱦᱚᱸ᱾ ᱚ, ᱱᱟᱥᱮᱱᱟᱜ ᱤᱧᱟᱹᱜ ᱫᱚ ᱞᱤᱞ ᱜᱮ, ᱟᱢᱟᱜ ᱫᱚ ᱜᱨᱤᱱ ᱜᱮ᱾ ᱦᱳᱭ᱾ ᱚ᱾ ᱛᱤᱨᱮᱢ ᱦᱤᱡᱩᱜᱼᱟ ᱱᱟᱦᱟᱜ ᱛᱤᱧᱟᱹ? 2 ᱵᱟᱡᱮ? ᱦᱳᱭ᱾ ᱟᱢ ᱦᱮᱡ ᱠᱟᱛᱮ ᱜᱮ ᱱᱟᱦᱟᱜ ᱞᱮ ᱪᱟᱞᱟᱜᱼᱟ ᱥᱮ? ᱦᱳᱭ᱾ ᱰᱤᱭᱩᱴᱤ ᱪᱟᱞᱟᱜ ᱠᱟᱱᱟᱭ ᱛᱤᱧᱟᱹᱝ ᱱᱤᱛᱚᱜ ᱫᱚ᱾ ᱛᱮᱦᱮᱧ ᱫᱚ ᱮ ᱥᱤᱯᱴ ᱰᱤᱭᱩᱴᱤ ᱛᱟᱭ᱾ ᱢᱟᱨᱟᱝ ᱵᱤᱴᱤ ᱥᱠᱩᱞᱮ ᱪᱟᱞᱟᱜ ᱞᱟᱹᱜᱤᱫ, ᱟᱫᱚ ᱦᱚᱨᱚᱵᱚᱨᱚ ᱞᱟᱹᱜᱤᱫ ᱠᱟᱭ ᱠᱟᱱᱟ ᱱᱤᱛᱚᱜ᱾ ᱢᱟᱨᱟᱝ ᱵᱤᱴᱤ᱾ ᱫᱤᱱ ᱜᱮ ᱦᱚᱲ ᱥᱮᱬᱟ ᱦᱚᱲᱟᱜ ᱥᱮᱱᱰᱮᱞ ᱜᱮ ᱦᱚᱨᱚᱜᱟᱭ᱾ ᱦᱟᱱᱛᱮ ᱨᱮ ᱥᱠᱩᱞ ᱜᱤᱫᱽᱨᱟᱹ ᱠᱚ ᱨᱮᱰᱤ ᱟᱠᱟᱱᱟ, ᱫᱩᱲᱩᱵ ᱟᱠᱟᱱᱟ ᱠᱚ᱾ ᱵᱟᱥ ᱱᱟᱜ ᱦᱤᱡᱩᱜᱼᱟ, ᱵᱟᱥ ᱞᱟᱹᱜᱤᱫ ᱠᱚ᱾ ᱦᱳᱭ, ᱫᱩᱫᱩ ᱪᱩᱴᱠᱤ᱾ ᱢᱟ ᱮᱱᱛᱮ ᱟᱞᱮ ᱦᱟᱴ ᱱᱟᱜ ᱞᱮ ᱪᱟᱞᱟᱜᱼᱟ᱾ ᱪᱮᱫ ᱠᱚ ᱟᱹᱜᱩ ᱦᱩᱭᱩᱜᱼᱟ ᱞᱟᱹᱭ ᱢᱮ, ᱢᱮᱦᱫᱤ? ᱦᱮᱸ, ᱛᱤᱨᱮ ᱞᱟᱜᱟᱣ ᱞᱮ ᱢᱮᱦᱫᱤ ᱟᱹᱜᱩ ᱢᱮ᱾ ᱵᱟᱹᱵᱩ ᱡᱟᱹᱯᱤᱫ ᱵᱮᱨᱮᱫ ᱟᱠᱟᱱᱟ, ᱵᱟᱹᱵᱩ ᱡᱟᱹᱯᱤᱫ ᱵᱮᱨᱮᱫ᱾ ᱵᱤᱴᱤ ᱥᱠᱩᱞ ᱞᱮ ᱵᱷᱮᱡᱟ ᱠᱮᱫᱮᱭᱟ᱾ ᱚᱸᱰᱮ ᱠᱷᱚᱡ ᱞᱮ ᱠᱚᱭᱚᱜ ᱜᱚᱫ ᱠᱟᱭ ᱠᱟᱱᱟ, ᱞᱟᱛᱟᱨ ᱨᱮ ᱢᱮᱱᱟᱭᱟ᱾ ᱪᱮᱫ? ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱥᱮᱛᱟᱜ ᱥᱮᱛᱟᱜ ᱨᱮᱱᱟᱜ ᱚᱠᱛᱚ, ᱱᱤᱛᱚᱝ ᱛᱮᱧᱟᱝ ᱦᱚᱸ ᱰᱤᱭᱩᱴᱤ ᱪᱟᱞᱟᱣ ᱮᱱᱟ, ᱢᱟᱨᱟᱝ ᱵᱤᱴᱤ ᱪᱟᱞᱟᱣ ᱮᱱᱟ ᱥᱠᱩᱞ, ᱟᱨ ᱟᱞᱮ ᱫᱚ ᱢᱚᱨᱱᱤᱝ ᱣᱟᱠ ᱞᱮ ᱪᱟᱞᱟᱜ ᱠᱟᱱᱟ ᱥᱩᱨ ᱥᱮᱫᱟᱜ ᱢᱚᱭᱫᱟᱱ ᱨᱮ᱾ ᱤᱧ ᱢᱤᱱᱟᱹᱧᱟ, ᱥᱟᱶᱛᱮ ᱵᱮᱴᱟ ᱢᱮᱱᱟᱭᱟ, ᱥᱟᱶᱛᱮ ᱢᱟᱨᱟᱝ ᱫᱟᱹᱭ ᱢᱮᱱᱟᱭᱟ᱾ ᱛᱚ ᱪᱚᱞᱚ ᱛᱚᱵᱮ ᱛᱮᱦᱮᱧᱟᱜ ᱵᱞᱚᱜ ᱵᱚᱱ ᱮᱛᱚᱦᱚᱵ ᱞᱮᱜᱮ᱾ ᱟᱨ ᱢᱟᱲᱟᱝ ᱫᱚ ᱢᱚᱨᱱᱤᱝ ᱣᱟᱠ ᱦᱩᱭᱩᱜᱼᱟ ᱠᱟᱹᱴᱤᱡ, ᱤᱱᱟᱹ ᱯᱚᱨᱮ ᱵᱟᱫ ᱵᱟᱹᱠᱤ ᱚᱲᱟᱜ ᱨᱮᱱᱟᱜ ᱪᱟᱞᱟᱣ ᱠᱟᱛᱮ ᱠᱟᱹᱢᱤ ᱠᱚ ᱠᱟᱹᱢᱤ ᱦᱩᱭᱩᱜᱼᱟ ᱱᱟᱦᱟᱜ᱾ ᱟᱨ ᱦᱚᱞᱟ ᱜᱮ ᱫᱟᱜ ᱠᱮᱜᱼᱟᱭ ᱛᱟᱦᱮᱸ ᱫᱚᱢᱮ ᱧᱤᱫᱟᱹ, ᱮᱱᱠᱷᱟᱱ ᱫᱚ ᱛᱮᱦᱮᱧ ᱢᱳᱥᱚᱢ ᱟᱹᱰᱤ ᱪᱮᱦᱨᱟ ᱵᱩᱡᱷᱟᱹᱜ ᱠᱟᱱᱟ᱾ ᱱᱚᱛᱮ ᱥᱩᱨ ᱨᱮ ᱥᱤᱸᱡᱚ ᱵᱤᱞᱤ ᱟᱠᱟᱱᱟ ᱥᱚᱠᱛᱚ, ᱦᱟᱯᱮᱧ ᱫᱮᱠᱷᱟᱣ ᱯᱮ᱾ ᱱᱚᱜᱼᱚᱭ ᱛᱟᱨᱟ ᱥᱤᱸᱡᱚ ᱫᱟᱨᱮ, ᱟᱨ ᱧᱮᱞ ᱫᱟᱲᱮᱭᱟᱜ ᱠᱟᱱᱟ ᱯᱮ, ᱵᱮᱴᱟ ᱦᱟᱵᱮ ᱠᱟᱛᱮ ᱩᱱᱟᱹᱜ ᱵᱮᱥ ᱴᱷᱤᱠ ᱵᱟᱹᱧ ᱡᱩᱢ ᱫᱟᱲᱮᱭᱟᱜ ᱠᱟᱱᱟ᱾ ᱵᱤᱞᱤ ᱟᱠᱟᱱᱟ ᱥᱤᱸᱡᱚ ᱠᱚ ᱚᱱᱮ ᱛᱟᱨᱟ᱾ ᱪᱚ, ᱟᱬᱜᱚᱱ ᱢᱮ ᱪᱚ᱾ ᱥᱚᱠᱛᱚ ᱥᱤᱸᱡᱚ ᱵᱤᱞᱤ ᱠᱟᱱᱟ᱾ ᱱᱚᱜᱼᱚᱭ ᱛᱚᱨᱟ ᱥᱚᱠᱛᱚ ᱥᱤᱸᱡᱚ ᱡᱚ ᱠᱟᱱᱟ, ᱵᱤᱞᱤ ᱠᱟᱱᱟ᱾ ᱤᱭᱟᱹ ᱫᱚ ᱰᱟᱝ ᱠᱚ ᱵᱟᱹᱪᱩᱜ ᱫᱚ, ᱛᱤᱭᱳᱜ ᱠᱮᱭᱟ ᱵᱚᱱ ᱦᱩᱱᱟᱹᱝ᱾ ᱱᱚᱜᱼᱚᱭ ᱛᱚᱨᱟ ᱥᱩᱨ ᱨᱮᱜᱮ ᱢᱚᱭᱫᱟᱱ ᱢᱮᱱᱟᱜᱼᱟ, ᱱᱚᱰᱮ ᱜᱮ ᱦᱚᱲ ᱠᱚ ᱯᱨᱮᱠᱴᱤᱥ ᱵᱟᱲᱟᱭᱮᱫᱼᱟ ᱠᱚ᱾ ᱱᱚᱰᱮ ᱢᱟᱛᱚ ᱥᱮᱛᱟᱜ ᱠᱷᱚᱡᱟᱜ ᱠᱨᱤᱠᱮᱴ ᱠᱷᱮᱞ ᱠᱟᱱᱟ ᱠᱚ ᱟᱨ ᱥᱚᱠᱛᱚ ᱡᱳᱨ ᱪᱚᱠᱟ ᱪᱷᱟᱠᱠᱟ ᱫᱟᱞᱮᱭᱟ ᱠᱚ᱾ ᱟᱫᱚ ᱜᱤᱫᱽᱨᱟᱹ ᱟᱛᱮ ᱢᱟ ᱵᱚᱛᱚᱨ ᱧᱚᱜ ᱜᱮ ᱵᱩᱡᱷᱟᱹᱜᱼᱟ᱾ ᱠᱷᱟᱱ ᱱᱚᱰᱮ ᱫᱚ ᱵᱟᱭ ᱜᱟᱱᱚᱜᱼᱟ, ᱢᱚᱨᱱᱤᱝ ᱣᱟᱠ ᱠᱚᱫᱚ ᱨᱳᱰ ᱨᱳᱰ ᱛᱮᱜᱮ ᱜᱟᱱᱚᱜᱼᱟ᱾ ᱟᱨ ᱵᱮᱴᱟ ᱫᱚ ᱟᱨ ᱛᱟᱹᱦᱩ ᱢᱚᱭᱫᱟᱱ ᱥᱮᱫ ᱜᱮ ᱫᱟᱹᱲ ᱵᱚᱞᱚᱱ ᱠᱟᱱᱟ, ᱟᱫᱚ ᱟᱹᱜᱩᱭ ᱠᱟᱱᱟᱞᱤᱧ᱾ ᱨᱳᱰ ᱥᱮᱫ ᱨᱮᱜᱮ ᱛᱟᱲᱟᱢ ᱵᱟᱲᱟ ᱠᱟᱛᱮ ᱨᱩᱣᱟᱹᱲ ᱦᱩᱭᱩᱜᱼᱟ᱾ ᱫᱷᱤᱨᱤ ᱵᱚᱞᱚ ᱠᱟᱛᱮ ᱛᱟᱲᱟᱢ ᱛᱟᱲᱟᱢ ᱛᱮ ᱪᱚ᱾ ᱚᱠᱟ ᱥᱮᱫ ᱨᱮ? ᱦᱟᱱᱛᱮ, ᱦᱟᱱᱛᱮ, ᱦᱟᱱᱛᱮ᱾ ᱦᱮᱸ᱾ ᱵᱟᱹᱵᱩ᱾ ᱩᱱᱤ ᱫᱚ ᱛᱟᱦᱮᱸ ᱦᱚᱪᱚᱣᱟᱭ ᱢᱮ᱾ ᱟᱵᱚ ᱫᱚ ᱱᱟᱛᱮ ᱵᱚᱱ ᱪᱟᱞᱟᱜᱼᱟ, ᱟᱵᱚ ᱫᱚ ᱱᱟᱛᱮ ᱵᱚᱱ ᱪᱟᱞᱟᱜᱼᱟ᱾ ᱪᱚᱞᱚ᱾ ᱟᱹᱰᱤ ᱪᱮᱦᱨᱟ ᱞᱤᱪᱤ ᱡᱚ ᱠᱟᱛᱮ ᱵᱤᱞᱤ ᱟᱠᱟᱱᱟ, ᱟᱹᱰᱤ ᱪᱮᱦᱨᱟ ᱧᱮᱞᱚᱜ ᱠᱟᱱᱟ, ᱥᱤᱵᱤᱞ ᱜᱮ᱾ ᱟᱨ ᱱᱚᱜᱼᱚ ᱱᱚᱛᱮ ᱱᱚᱜᱼᱚᱭ ᱠᱟᱹᱴᱤᱡ ᱠᱟᱹᱴᱤᱡ ᱟᱨᱟᱜ ᱟᱨᱟᱜ ᱜᱮ ᱧᱮᱞᱚᱜ ᱠᱟᱱᱟ᱾ ᱱᱚᱜᱼᱚᱭ ᱵᱤᱞᱤ ᱟᱠᱟᱱᱟ᱾ ᱟᱨ ᱱᱚᱜᱼᱚ ᱱᱟ ᱠᱚᱨᱮ ᱛᱷᱚᱞᱮ ᱛᱷᱚᱞᱮ᱾ ᱮ ᱵᱟᱹᱵᱩ, ᱞᱤᱪᱤ ᱡᱚᱢ ᱥᱟᱱᱟᱭᱮᱫ ᱢᱮᱭᱟ? ᱢᱚᱨᱱᱤᱝ ᱣᱟᱠ ᱦᱮᱡ ᱠᱟᱛᱮ ᱵᱟᱠᱚ ᱮᱢᱚᱜᱼᱟ᱾ ᱛᱤᱱᱟᱹᱜ ᱫᱟᱹᱲᱮᱜᱼᱟᱭ ᱵᱟᱹᱵᱩ᱾ ᱯᱨᱮᱠᱴᱤᱥ ᱛᱟᱲᱟᱢ, ᱯᱨᱮᱠᱴᱤᱥ ᱛᱟᱲᱟᱢ᱾ ᱵᱮᱴᱟ, ᱪᱚᱞᱚ, ᱨᱟᱱᱤᱝ ᱪᱚᱞᱚ, ᱪᱟᱹᱞᱩ ᱟᱠᱟᱱᱟ, ᱵᱮᱴᱟ, ᱨᱟᱱᱤᱝ ᱪᱟᱹᱞᱩ ᱟᱠᱟᱱᱟ᱾ ᱪᱚᱞᱚ, ᱵᱮᱴᱟ, ᱪᱚᱞᱚ, ᱵᱮᱴᱟ᱾ ᱦᱟᱱᱛᱮ ᱢᱮᱱᱮᱜᱼᱟᱭ᱾ ᱦᱚᱸᱜᱼᱚ᱾ ᱟᱨ ᱚᱱᱠᱟᱛᱮ ᱱᱟᱦᱟᱜ ᱦᱟᱱᱠᱩ ᱚᱲᱟᱜ ᱥᱮᱫ ᱤᱫᱤ ᱢᱮᱭᱟ ᱱᱩᱭ ᱫᱚ᱾ ᱟᱹᱰᱤ ᱥᱤᱭᱟᱱ ᱜᱮᱭᱟ᱾ ᱥᱮᱛᱟ, ᱥᱮᱛᱟ, ᱥᱮᱛᱟ ᱠᱟᱱᱟ ᱠᱚ᱾ ᱥᱮᱛᱟ, ᱥᱮᱛᱟ᱾ ᱪᱚ, ᱪᱚ, ᱪᱚ᱾ ᱯᱟᱨᱚᱢᱚᱜ ᱢᱮ᱾ अगर कल का ही मारा होगा तो फ्रिज में रखा होगा, खराब थोड़ी है। ᱢᱚᱨᱱᱤᱝ ᱣᱟᱠ ᱵᱟᱲᱟ ᱠᱟᱛᱮ ᱞᱮ ᱨᱩᱣᱟᱹᱲ ᱦᱮᱡ ᱮᱱᱟ ᱟᱨ ᱱᱤᱛᱚᱜ ᱜᱮ ᱛᱚᱣᱟ ᱵᱟᱞᱟᱭ ᱦᱮᱡ ᱮᱱᱟᱭ᱾ ᱟᱫᱚ ᱞᱮ ᱦᱟᱛᱟᱣ ᱢᱟᱲᱟᱝ ᱠᱮᱜᱼᱟ᱾ ᱱᱤᱛᱚᱝ ᱵᱮᱴᱟ ᱱᱟᱦᱟᱜ ᱫᱩᱫᱷ ᱨᱩᱴᱤ ᱡᱚᱢᱟᱭ ᱟᱨ ᱥᱮᱨᱮᱞᱮᱠ ᱠᱚᱦᱚᱸ ᱜᱚᱞᱟᱣ ᱦᱩᱭᱩᱜᱼᱟ ᱱᱚᱣᱟ ᱨᱮ, ᱦᱮᱸ ᱫᱟᱹᱭ? ᱵᱟᱝ᱾ ᱚᱱᱟ ᱫᱚ ᱜᱚᱨᱚᱢ ᱯᱟᱱᱤ ᱨᱮ᱾ ᱵᱟᱝ ᱫᱟᱹᱭ, ᱰᱷᱮᱨ ᱢᱚᱴᱟ ᱠᱷᱟᱱ ᱧᱩ ᱵᱟᱭ ᱫᱟᱲᱮᱭᱟᱜ ᱫᱚ᱾ ᱮᱱᱠᱷᱟᱱ ᱠᱷᱟᱹᱞᱤ ᱛᱚᱣᱟ ᱟᱨ ᱨᱩᱴᱤ ᱜᱮ ᱧᱩᱭᱟᱭ᱾ ᱚ᱾ ᱵᱟᱠᱷᱟᱱ ᱵᱟᱝ ᱢᱮᱛᱟᱭᱟ᱾ ᱢᱚᱨᱱᱤᱝ ᱣᱟᱠ ᱪᱟᱞᱟᱣ ᱠᱟᱛᱮ ᱵᱟᱨᱭᱟ ᱥᱤᱸᱡᱚ ᱞᱮ ᱧᱟᱢ ᱟᱠᱟᱫ, ᱦᱚᱞᱟ ᱦᱚᱭ ᱫᱟᱜ ᱛᱮ ᱧᱩᱨ ᱟᱠᱟᱱᱟ, ᱟᱫᱚ ᱞᱮ ᱟᱹᱜᱩ ᱛᱚᱨᱟ ᱟᱠᱟᱫᱼᱟ᱾ ᱟᱹᱰᱤ ᱪᱮᱦᱨᱟ ᱧᱮᱞᱚᱜ ᱠᱟᱱᱟ, ᱵᱤᱞᱤ ᱟᱠᱟᱱ ᱫᱚ ᱯᱩᱨᱟᱹ᱾ ᱥᱚᱨᱵᱚᱛ ᱵᱮᱱᱟᱣ ᱦᱩᱭᱩᱜᱼᱟ᱾ ᱦᱚᱸ᱾ ᱥᱚᱨᱵᱚᱛ ᱨᱮᱱᱟᱜ ᱵᱮᱱᱟᱣ ᱦᱩᱭᱩᱜᱼᱟ᱾ ᱱᱮ ᱜᱟᱹᱰᱤ ᱪᱟᱹᱞᱩ ᱢᱮ, ᱜᱟᱹᱰᱤ ᱨᱮ ᱫᱩᱲᱩᱵ ᱢᱮ ᱵᱮᱴᱟ᱾ ᱱᱟ ᱩᱴᱷᱚ, ᱴᱷᱮᱞᱟᱣ ᱢᱮᱭᱟᱹᱧ, ᱫᱮᱞᱟ᱾ ᱫᱮᱞᱟ, ᱫᱮᱞᱟ᱾ ᱚ, ᱴᱷᱮᱞᱟᱣ ᱢᱮᱭᱟᱹᱧ᱾ ᱤᱭᱮ, ᱛᱟᱭᱱᱚᱢ ᱥᱮᱫ, ᱛᱟᱭᱱᱚᱢ ᱥᱮᱫ, ᱡᱟᱸᱜᱟ ᱛᱮ ᱚᱱᱠᱟᱭᱮᱜᱼᱟᱭ᱾ ᱴᱷᱤᱠ ᱜᱮᱭᱟ, ᱢᱟ, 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 ᱫᱟᱲᱮᱭᱟᱜ ᱟᱢ᱾ ᱦᱚᱸ, ᱦᱚᱸ, ᱪᱟᱹᱞᱩ ᱫᱟᱲᱮᱭᱟᱜ ᱠᱟᱱᱟᱭ᱾ ᱦᱟᱱᱛᱮ ᱤᱫᱤ ᱢᱮ, ᱚᱲᱟᱜ ᱥᱮᱫ ᱤᱫᱤ ᱢᱮ, ᱟᱨᱦᱚᱸ ᱟᱹᱜᱩᱭ ᱢᱮ ᱫᱩ ᱵᱮᱴᱟ᱾ ᱦᱚᱸ, ᱪᱟᱹᱞᱩ ᱪᱮᱫ ᱮᱱᱟᱭ ᱱᱮᱛᱟᱨ ᱫᱚ ᱵᱮᱴᱟ ᱫᱚ᱾ ᱦᱚᱸ, ᱦᱚᱸ, ᱟᱹᱪᱩᱨ ᱦᱚᱸᱭ ᱫᱟᱲᱮᱭᱟᱜ ᱠᱟᱱ ᱜᱮᱭᱟ᱾ ᱛᱩᱞ ᱠᱟᱛᱮ ᱟᱹᱪᱩᱨ ᱜᱚᱫᱟᱭ, ᱛᱩᱞ ᱠᱟᱛᱮ᱾ ᱦᱚᱞᱟ ᱞᱮ ᱥᱚᱯᱤᱝ ᱟᱹᱜᱩ ᱠᱟᱜᱼᱟ, ᱥᱟᱹᱲᱤ ᱠᱚ, ᱰᱨᱮᱥ ᱠᱚ᱾ ᱟᱨ ᱱᱚᱛᱮ ᱨᱮ ᱫᱟᱹᱭ ᱦᱮᱡ ᱟᱠᱟᱱᱟᱭ, ᱛᱮᱦᱮᱧ ᱫᱚᱞᱮ ᱧᱮᱞᱮᱜᱼᱟ᱾ ᱟᱡ ᱦᱚᱸ ᱟᱹᱭᱩᱵ ᱵᱮᱲᱟ ᱟᱡ ᱦᱚᱸ ᱛᱟᱦᱮᱸ ᱪᱟᱞᱟᱣ ᱞᱮᱱᱟᱭ ᱟᱨ ᱟᱹᱜᱩ ᱠᱟᱜᱼᱟᱭ᱾ ᱟᱨ ᱥᱮᱢ ᱚᱱᱟ ᱫᱚᱠᱟᱱ ᱠᱷᱚᱱᱟᱜ ᱜᱮ ᱥᱟᱹᱲᱤ ᱟᱹᱜᱩ ᱠᱟᱜᱼᱟᱭ, ᱥᱮ ᱫᱟᱹᱭ? ᱦᱳᱭ, ᱤᱧᱟᱹᱜ ᱫᱚ ᱱᱚᱣᱟ ᱯᱟᱨᱯᱟᱞ ᱟᱨ ᱱᱚᱰᱮ ᱜᱨᱤᱱ ᱵᱚᱨᱰᱟᱨ ᱢᱮᱱᱟᱜᱼᱟ᱾ ᱚ ᱦᱚᱸ᱾ ᱚ, ᱱᱟᱥᱮᱱᱟᱜ ᱤᱧᱟᱹᱜ ᱫᱚ ᱞᱤᱞ ᱜᱮ, ᱟᱢᱟᱜ ᱫᱚ ᱜᱨᱤᱱ ᱜᱮ᱾ ᱦᱳᱭ᱾ ᱚ᱾ ᱜᱨᱤᱱ ᱵᱚᱰᱟᱨ ᱢᱮᱱᱟᱜᱼᱟ, ᱟᱹᱰᱤ ᱪᱮᱦᱨᱟ ᱧᱮᱞᱚᱜ ᱠᱟᱱᱟ, ᱢᱮᱱᱮᱧ ᱦᱟᱸᱜ ᱤᱧ ᱟᱹᱜᱩᱭᱟ᱾ ᱵᱟᱹᱵᱩᱣᱟᱜ ᱵᱟᱯᱞᱟ ᱞᱟᱹᱜᱤᱫ᱾ ᱦᱳᱭ᱾ ᱟᱭᱩ, ᱩᱱᱟᱹᱜ ᱪᱮᱦᱨᱟ ᱠᱩᱨᱛᱟ᱾ ᱩᱱᱟᱹᱜ ᱵᱮᱥ ᱱᱚᱜᱼᱚᱭ᱾ ᱠᱩᱨᱛᱟ ᱯᱟᱭᱡᱟᱢᱟ ᱢᱟᱥᱮ, ᱩᱱᱟᱹᱜ ᱪᱮᱦᱨᱟ᱾ ᱮ ᱵᱟᱵᱟ᱾ ᱟᱨ ᱫᱚᱢᱮ ᱵᱟᱹᱭᱥᱟᱹᱜ ᱠᱟᱱᱟ᱾ ᱵᱟᱹᱭᱥᱟᱹᱜ, ᱫᱚᱢᱮ ᱪᱮᱦᱨᱟ ᱵᱟᱹᱭᱥᱟᱹᱜ ᱠᱟᱱᱟ, ᱞᱟᱹᱵᱤᱫ ᱜᱮ᱾ ᱟᱹᱰᱤ ᱪᱮᱦᱨᱟ, ᱵᱟᱹᱵᱩᱣᱟᱜ ᱢᱟ ᱟᱹᱰᱤ ᱪᱮᱦᱨᱟ ᱧᱮᱞᱚᱜ ᱠᱟᱱᱟ᱾ ᱦᱮᱸ, ᱫᱚ ᱚᱱᱠᱟ ᱜᱮ᱾ ᱦᱟᱱᱮ ᱪᱮᱫ ᱠᱚᱭ ᱦᱚᱨᱚᱜ ᱵᱟᱲᱟᱜ ᱠᱟᱱᱟ᱾ ᱟᱹᱰᱤ ᱪᱮᱦᱨᱟ ᱢᱟᱥᱮ ᱱᱚᱜᱼᱚᱭ᱾ ᱮ ᱵᱮᱴᱟ, ᱱᱚᱜᱼᱚᱭ ᱢᱟᱥᱮ, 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 ᱢᱟᱥᱮ ᱛᱤᱸᱜᱩᱱ ᱢᱮᱥᱮ, ᱢᱟᱥᱮ, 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 ᱫᱮᱭᱟ ᱥᱮᱫ ᱠᱷᱚᱱ ᱡᱚᱠᱷᱟᱭ ᱢᱮ᱾ ᱱᱚᱛᱮ, ᱱᱚᱛᱮ, ᱦᱮᱡ ᱜᱚᱫᱚᱜ ᱢᱮ, ᱦᱮᱡ ᱜᱚᱫᱚᱜ ᱢᱮ ᱱᱚᱛᱮ᱾ ᱮ, ᱫᱟᱹᱲ ᱮᱭᱟᱭ, ᱧᱤᱨ ᱠᱟᱱᱟᱭ᱾ ᱚᱱᱟ ᱢᱮᱱᱮᱫ ᱰᱷᱮᱨ ᱜᱟᱨᱢᱤ ᱠᱷᱟᱱ ᱫᱚ ᱚᱱᱟᱧ ᱦᱚᱨᱚᱜ ᱜᱮᱭᱟ᱾ ᱦᱮᱸ ᱥᱮ? ᱧᱩᱨᱩᱜ ᱟᱢ ᱵᱟᱹᱧ ᱦᱟᱯᱮ᱾ ᱦᱳᱭ, ᱱᱚᱣᱟ ᱦᱚᱸ ᱴᱷᱤᱠ ᱜᱮᱭᱟ᱾ ᱟᱞᱚᱢ ᱜᱤᱰᱤᱭᱟ, ᱟᱞᱚᱢ ᱜᱤᱰᱤᱭᱟ, ᱡᱚᱛᱚ ᱠᱷᱤᱲᱠᱤ ᱠᱷᱚᱱ ᱵᱟᱦᱨᱮ ᱥᱟᱢᱟᱱᱮ ᱜᱤᱰᱤ ᱠᱟᱜᱼᱟ ᱱᱩᱭ ᱫᱚ᱾ ᱵᱚᱫᱢᱟᱥ ᱜᱮᱭᱟ, ᱵᱚᱫᱢᱟᱥ ᱜᱮᱭᱟ᱾ ᱦᱮᱸ᱾ ᱵᱟᱭ ᱵᱟᱭ᱾ ᱦᱮᱸ, ᱵᱟᱯᱞᱟ ᱚᱲᱟᱜ ᱨᱮ ᱮᱠᱫᱚᱢ ᱱᱟᱯᱟᱭᱮᱢ ᱧᱮᱞᱚᱜᱼᱟ᱾ ᱦᱤᱨᱳᱭ ᱵᱮᱱᱟᱣ ᱠᱚᱜᱼᱟ ᱵᱟᱹᱵᱩ ᱫᱚ᱾ ᱟᱹᱰᱤ ᱪᱮᱦᱨᱟ᱾ ᱱᱚᱜᱼᱚᱭ ᱫᱚ ᱯᱮ᱾ ᱰᱟᱸᱰᱟ ᱥᱮᱫ ᱞᱟᱹᱴᱩᱢ ᱦᱩᱭᱩᱜᱼᱟ ᱠᱟᱹᱴᱤᱡ ᱜᱟᱱ᱾ ᱵᱟᱠᱷᱟᱱ ᱥᱚᱸᱜᱮ ᱟᱫᱚ ᱠᱷᱟᱴᱩ ᱤᱱᱟᱹᱜ ᱜᱮ ᱴᱷᱤᱠ ᱜᱮᱭᱟ, ᱱᱚᱝᱠᱟ ᱠᱟᱛᱮ ᱫᱩᱲᱩᱵ ᱟᱭ ᱥᱮ ᱱᱚᱰᱮ ᱵᱟᱭ ᱤᱭᱟᱹᱭᱟ᱾ ᱦᱚᱸ, ᱚᱲᱮᱡ ᱞᱟᱜᱮ ᱵᱟᱭ ᱚᱲᱮᱡᱟ, ᱵᱟᱭ ᱠᱷᱤᱪᱟᱹᱜᱼᱟ᱾ ᱦᱚᱸ᱾ ᱠᱟᱹᱴᱤᱡ ᱫᱚ ᱢᱟᱨᱟᱝ ᱥᱟᱭᱤᱡ ᱜᱮ ᱫᱚᱨᱠᱟᱨ, ᱵᱟᱠᱷᱟᱱ ᱦᱟᱸᱰᱮ ᱯᱷᱤᱴᱤᱝᱚᱜ ᱫᱚ ᱞᱟᱛᱟᱨ ᱠᱚᱨᱮ᱾ ᱵᱟᱹᱵᱩ᱾ ᱪᱤᱞᱤ ᱠᱟᱱᱟᱭ ᱛᱟᱢ ᱵᱮᱴᱟ? ᱦᱤᱨᱚᱱ ᱠᱟᱱᱟᱭ ᱛᱟᱢ? ᱟᱡ ᱦᱚᱸ ᱧᱮᱞ ᱠᱮᱜᱼᱟᱭ, ᱧᱮᱞ ᱠᱮᱜᱼᱟᱭ, ᱧᱮᱞ ᱠᱮᱜᱼᱟᱭ, ᱧᱮᱞ ᱠᱮᱜᱼᱟᱭ, ᱥᱟᱵᱟᱭ ᱱᱤᱛᱚᱜ, ᱥᱟᱵᱟᱭ᱾ ᱚᱠᱚᱭᱟᱜ ᱠᱟᱱᱟ ᱵᱟᱹᱵᱩ? ᱱᱚᱣᱟ ᱚᱠᱚᱭᱟᱜ ᱠᱟᱱᱟ? ᱦᱟᱛᱟᱣ ᱠᱮᱜᱼᱟᱭ᱾ ᱟᱞᱚᱢ ᱞᱮᱵᱮᱫᱟ, ᱞᱮᱵᱮᱫᱟᱭ ᱱᱤᱛᱚᱜ᱾ ᱵᱨᱟᱥ ᱵᱟᱹᱧ ᱟᱹᱜᱩ ᱟᱠᱟᱫᱼᱟ, ᱟᱫᱚ ᱵᱨᱟᱥ ᱠᱤᱨᱤᱧ ᱞᱮ ᱪᱟᱞᱟᱜ ᱠᱟᱱᱟ᱾ ᱪᱟᱹᱵᱤ ᱦᱚᱴᱚ ᱠᱟᱜ ᱟᱹᱧ᱾ ᱱᱚᱜᱼᱚ ᱱᱚᱛᱮ ᱨᱮᱜᱮ ᱥᱩᱨ ᱨᱮᱜᱮ ᱫᱚᱠᱟᱱ ᱢᱮᱱᱟᱜᱼᱟ, ᱱᱚᱸᱰᱮ ᱠᱷᱚᱡᱟᱜ ᱜᱮ ᱠᱚᱞᱜᱮᱴ ᱵᱨᱟᱥ, ᱵᱟᱭ ᱵᱨᱟᱥ ᱤᱧ ᱦᱟᱛᱟᱣ ᱤᱫᱤᱭᱟ᱾ हम बोले, 5 बजे शादी के लिए हम 500 रुपये फ्री खर्च करेंगे। हम ब्रश दोनों मिल जाएगा, जय का दोनों ब्रांड है। जय का? हाँ, जय ब्रश है। अंकल का ब्रांड है। ᱵᱤᱢ ᱦᱚᱸ ᱟᱵᱚ ᱜᱮᱵᱚ ᱦᱟᱛᱟᱣᱮᱜᱼᱟ᱾ अपना घर का ब्रांड है। अरे, थोड़ा ऊपर लेवल पे जाओ। ᱥᱟᱢᱟᱱ ᱠᱚ ᱱᱚᱜᱼᱚᱭ ᱦᱟᱛᱟᱣ ᱠᱮᱜᱼᱟ ᱞᱮ, ᱵᱨᱟᱥ ᱠᱚ᱾ ᱟᱨ ᱵᱮᱴᱟ ᱫᱚ ᱪᱮᱫ ᱮ ᱦᱟᱛᱟᱣ ᱠᱟᱜᱼᱟᱭ? ᱪᱚᱠᱞᱮᱴ, ᱪᱚᱠᱞᱮᱴ ᱦᱟᱛᱟᱣ ᱠᱟᱜᱼᱟᱭ᱾ ᱟᱨ ᱱᱚᱛᱮ ᱨᱮ ᱫᱩᱲᱩᱵᱟᱜ ᱠᱚ ᱵᱮᱱᱟᱣ ᱠᱟᱜᱼᱟ ᱜᱚᱴᱟ ᱜᱮ, ᱱᱚᱝᱠᱟᱛᱮ ᱴᱟᱭᱤᱞᱥ ᱞᱟᱜᱟᱣ ᱠᱟᱜᱼᱟ ᱠᱚ, ᱯᱤᱸᱰᱟᱹ ᱞᱮᱠᱟ ᱠᱚ ᱵᱮᱱᱟᱣ ᱠᱟᱜᱼᱟ᱾ ᱟᱫᱚ ᱟᱞᱮ ᱦᱚᱸ ᱠᱟᱹᱴᱤᱡ ᱞᱮ ᱫᱩᱲᱩᱵ ᱛᱚᱨᱟᱜ ᱠᱟᱱᱟ᱾ ᱡᱤᱭᱟᱹᱲ ᱜᱮ ᱵᱩᱡᱷᱟᱹᱜ ᱠᱟᱱᱟ ᱩᱢᱩᱞ ᱠᱚᱨᱮ ᱛᱮᱦᱮᱧ ᱫᱚ᱾ ᱪᱮᱦᱨᱟ ᱨᱮᱭᱟᱲ ᱜᱮ ᱦᱚᱭᱮᱜᱼᱟ᱾ ᱱᱚᱜᱼᱚ ᱱᱚᱰᱮ ᱥᱩᱨ ᱨᱮᱜᱮ ᱢᱮᱱᱟᱜᱼᱟ ᱫᱟᱹᱭ ᱛᱤᱠᱤᱱᱟᱜ ᱠᱣᱟᱴᱟᱨ᱾ ᱟᱨ ᱞᱟᱛᱟᱨ ᱨᱮᱜᱮ ᱫᱚᱠᱟᱱ, ᱟᱨ ᱞᱟᱛᱟᱨ ᱨᱮᱜᱮ ᱱᱚᱰᱮ ᱢᱮᱰᱤᱠᱮᱞ ᱠᱚ ᱢᱮᱱᱟᱜᱼᱟ᱾ ᱥᱠᱩᱞ ᱵᱟᱥ ᱠᱚᱦᱚᱸ ᱱᱚᱰᱮ ᱜᱮ ᱦᱮᱡ ᱜᱚᱫᱚᱜᱼᱟ ᱜᱤᱫᱽᱨᱟᱹ ᱠᱚ ᱤᱫᱤ ᱡᱚᱠᱷᱚᱡ ᱦᱚᱸ᱾ ᱥᱠᱩᱞ ᱣᱟᱞᱟ ᱵᱟᱥ ᱥᱴᱚᱯᱮᱡᱽ ᱦᱚᱸ ᱱᱚᱰᱮ ᱜᱮ, ᱥᱩᱨ ᱨᱮᱜᱮ᱾ ᱦᱚᱸ᱾ ᱡᱚᱜ ᱨᱟᱪᱟ ᱠᱚᱫᱚ ᱡᱚᱛᱚᱣᱟᱜ ᱦᱩᱭ ᱥᱟᱹᱛ ᱟᱠᱟᱱᱟ᱾ ᱠᱟᱹᱢᱤ ᱱᱚᱰᱮ ᱫᱚ ᱵᱮᱴᱟ ᱢᱮᱱᱟᱭᱟ ᱥᱮ, ᱮᱱᱠᱷᱟᱱ ᱫᱚ ᱫᱤᱱ ᱜᱮ ᱦᱤᱡᱩᱜ ᱟᱭ᱾ ᱫᱟᱹᱭ ᱦᱚᱸ ᱮᱠᱞᱟ ᱛᱮ ᱵᱟᱭ ᱫᱟᱲᱮᱭᱟᱜᱼᱟ, ᱵᱮᱴᱟ ᱱᱟᱦᱟᱜ ᱵᱟᱭ ᱛᱟᱦᱮᱱᱟᱭ ᱥᱮ ᱟᱡ ᱮᱠᱞᱟ᱾ ᱱᱚᱛᱮ ᱨᱮ ᱵᱟᱹᱴᱤ ᱛᱷᱟᱹᱨᱤ ᱠᱚ ᱡᱚᱛᱚᱭ ᱜᱟᱥᱟᱣ ᱦᱚᱴᱚ ᱟᱠᱟᱜᱼᱟ᱾ ᱠᱷᱟᱹᱞᱤ ᱤᱥᱤᱱ ᱛᱟᱞᱮ ᱵᱟᱹᱠᱤ ᱢᱮᱱᱟᱜᱼᱟ ᱥᱮ ᱫᱟᱹᱭ? ᱪᱮᱫ ᱵᱚ ᱤᱥᱤᱱᱟ ᱛᱮᱦᱮᱧ ᱫᱚ? ᱫᱟᱹᱞ ᱠᱚ, ᱫᱟᱠᱟ ᱠᱚ, ᱥᱚᱵᱽᱡᱤ ᱠᱚ, ᱤᱱᱟᱹ ᱠᱚᱜᱮ ᱞᱮ ᱤᱥᱤᱱ ᱵᱟᱲᱟᱭᱮᱜᱼᱟ᱾ ᱚ, ᱯᱟᱱᱤᱨ ᱢᱮᱱᱟᱜᱼᱟ᱾ ᱜᱮᱥ ᱪᱟᱵᱟᱭᱮᱱᱟ ᱛᱮᱦᱮᱧ ᱫᱚ, ᱮᱱᱠᱷᱟᱱ ᱯᱟᱱᱤᱨ ᱱᱟᱦᱟᱜ ᱟᱹᱜᱩ ᱠᱟᱜᱼᱟᱭ, ᱵᱟᱫᱽ ᱨᱮᱞᱮ ᱤᱥᱤᱱᱟ᱾ ᱟᱨ ᱵᱟᱹᱵᱩ ᱫᱚ ᱪᱚᱠᱞᱮᱴ ᱡᱚᱢ ᱠᱟᱱᱟᱭ᱾ ᱪᱮᱫ ᱵᱮᱴᱟ? ᱦᱚᱸ ᱞᱟᱹᱭ ᱢᱮ, ᱦᱚᱸ ᱞᱟᱹᱭ ᱢᱮ, ᱞᱟᱹᱭ ᱢᱮ᱾ ᱯᱞᱟᱥᱴᱤᱠ ᱚᱪᱚᱜ ᱢᱮ, ᱫᱟᱹᱧ ᱚᱪᱚᱜ ᱟᱢᱟ ᱫᱮ᱾ ᱢᱟᱨᱟᱝ ᱵᱤᱴᱤ ᱟᱨ ᱦᱚᱯᱚᱱ ᱠᱟᱹᱠᱤ ᱜᱮ ᱢᱮᱠᱟᱯ ᱠᱟᱱᱟᱭ᱾ ᱢᱤᱞᱟᱹᱭ ᱢᱮ᱾ ᱢᱤᱞᱟᱹᱭ ᱢᱮ᱾ ᱢᱤᱞᱟᱹᱭ ᱢᱮ᱾ ᱢᱟᱥᱮ ᱴᱮᱥᱴ ᱵᱤᱰᱟᱹᱣ ᱵᱤᱱ ᱪᱮᱫ ᱞᱮᱠᱟ ᱵᱩᱡᱷᱟᱹᱜ ᱠᱟᱱᱟ? ᱪᱮᱫ ᱞᱮᱠᱟ ᱜᱟᱱᱚᱜ ᱠᱟᱱᱟ ᱥᱮ ᱵᱟᱝ, ᱵᱟᱠᱷᱟᱱ ᱵᱟᱯᱞᱟ ᱚᱲᱟᱜ ᱨᱮ ᱥᱟᱯᱲᱟᱣ ᱞᱮᱭᱟᱭ ᱯᱟᱞᱮᱫ᱾ ᱴᱨᱟᱭ ᱮ᱾ ᱦᱟᱭᱞᱟᱭᱴᱟᱨ? ᱚᱱᱟ ᱨᱮ ᱧᱮᱞᱮ ᱢᱟᱨᱟᱝ ᱛᱤᱱᱟᱹᱜ ᱜᱤᱫᱽᱨᱟᱹ ᱜᱮ ᱛᱟᱦᱮᱸ ᱞᱮᱱᱟ ᱛᱟᱦᱮᱸᱫ᱾ ᱢᱟᱨᱟᱝ ᱵᱤᱴᱤ ᱱᱟᱜ ᱡᱚᱢ ᱜᱚᱫ ᱠᱟᱜᱼᱟ᱾ ᱪᱮᱫ ᱠᱚ ᱵᱩᱡᱷᱟᱹᱜ ᱠᱟᱱᱟ ᱵᱤᱴᱤ? ᱵᱮᱥ ᱜᱮ? ᱛᱤᱱᱟᱹᱜ ᱦᱩᱰᱤᱧ ᱜᱮᱭᱟᱭ᱾ ᱟᱨ ᱱᱤᱛᱚᱜ ᱱᱤᱱᱟᱹᱜ ᱢᱟᱨᱟᱝ ᱮᱱᱟᱭ᱾ ᱢᱟᱨᱟᱝ ᱜᱚᱫ ᱮᱱᱟᱭ᱾ ᱱᱤᱛᱚᱜ ᱫᱚ ᱵᱚᱭᱦᱟ ᱞᱮᱠᱟᱭ ᱧᱮᱞᱚᱜ ᱠᱟᱱᱟ ᱟᱞᱮ ᱥᱟᱞᱟᱜ᱾ ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱜᱟᱱ ᱟᱠᱟᱫ ᱥᱮ ᱵᱟᱝ? ᱴᱷᱤᱠ ᱜᱮ ᱧᱮᱞᱚᱜ ᱠᱟᱱᱟ, ᱟᱫᱚ ᱟᱵᱚᱣᱟᱜ ᱫᱚ ᱞᱟᱭᱤᱴ ᱠᱚᱢ ᱜᱮᱭᱟ, ᱦᱮᱸ ᱥᱮ? ᱞᱟᱭᱤᱴ ᱨᱮᱭᱟᱜ ᱠᱟᱹᱢᱤ ᱥᱩᱨ ᱨᱮ᱾ ᱵᱟᱹᱛᱤ ᱡᱩᱞᱩᱜ ᱠᱟᱱᱟ? ᱵᱟᱝ᱾ ᱥᱚᱠᱛᱚ ᱛᱟᱠᱚ ᱫᱟᱨᱮ ᱨᱮ ᱩᱞ ᱡᱚ ᱟᱠᱟᱱᱟ, ᱞᱟᱛᱟᱨ ᱠᱷᱚᱱ ᱦᱚᱸ ᱜᱚᱫ ᱜᱟᱱᱚᱜᱼᱟ᱾